ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱟᱨ ᱥᱟᱶᱛᱮ ᱱᱩᱠᱩ ᱵᱟᱹᱵᱩ ᱜᱤᱫᱽᱨᱟᱹ, ᱢᱟᱹᱭ ᱜᱤᱫᱽᱨᱟᱹ ᱛᱟᱠᱚ ᱨᱮᱱ ᱜᱟᱨᱡᱮᱱ ᱠᱚ ᱟᱨ ᱵᱟᱹᱵᱩ ᱜᱤᱫᱽᱨᱟᱹ ᱥᱟᱱᱟᱢ ᱠᱚ, ᱟᱨ ᱤᱧ ᱥᱟᱶᱛᱮ ᱡᱟᱦᱟᱸᱭ ᱜᱟᱛᱮ ᱠᱚᱠᱚ ᱦᱮᱡ ᱟᱠᱟᱱ, ᱟᱨ ᱢᱟᱨᱟᱝ ᱠᱚᱫᱚ ᱤᱧᱟᱹᱜ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱮᱢ ᱠᱟᱛᱮ ᱢᱤᱫ ᱵᱟᱨ ᱠᱟᱛᱷᱟ᱾ ᱛᱤᱦᱤᱧ ᱱᱚᱰᱮ ᱦᱮᱡ ᱨᱮᱱᱟᱜ ᱩᱫᱽᱫᱮᱥᱥᱚ ᱥᱮ ᱠᱟᱨᱚᱱ ᱜᱮ ᱦᱩᱭᱩᱜ ᱠᱟᱱᱟ, ᱱᱚᱜᱼᱚᱭ ᱡᱮ ᱢᱤᱫᱴᱟᱝ ᱱᱚᱝᱠᱟ ᱥᱠᱩᱞ ᱯᱮ ᱪᱟᱞᱟᱣ ᱮᱫᱟ, ᱱᱚᱜᱼᱚ ᱱᱟ ᱥᱠᱩᱞ ᱡᱮ ᱪᱟᱞᱟᱣ ᱮᱫᱟ ᱯᱮ, ᱪᱮᱫ ᱞᱮᱠᱟ ᱠᱟᱛᱮ ᱯᱮ ᱪᱟᱞᱟᱣ ᱮᱫᱟ, ᱛᱤᱱᱟᱹᱜ ᱠᱚᱥᱴᱚ ᱠᱟᱛᱮ ᱯᱮ ᱪᱟᱞᱟᱣ ᱮᱫᱟ, ᱥᱮ ᱜᱟᱨᱡᱮᱱ ᱠᱚ ᱠᱟᱹᱴᱤᱡ ᱪᱮᱫ ᱞᱮᱠᱟ ᱢᱚᱱᱮ ᱠᱟᱛᱮ ᱥᱠᱩᱞ ᱨᱮ ᱜᱤᱫᱽᱨᱟᱹ ᱠᱚ ᱠᱩᱞᱮᱫ ᱠᱚᱣᱟ, ᱱᱚᱣᱟ ᱧᱮᱧᱮᱞ ᱞᱟᱹᱜᱤᱫ ᱜᱮ ᱢᱩᱞᱚᱛᱚ ᱤᱧᱟᱹᱜ ᱱᱚᱰᱮ ᱦᱮᱡ᱾ ᱤᱧ ᱵᱮᱠᱛᱤᱜᱚᱛᱚ ᱵᱷᱟᱵᱽ ᱛᱮᱫᱚ ᱱᱚᱝᱠᱟᱱᱟᱜ ᱟᱹᱰᱤ ᱥᱠᱩᱞ, ᱢᱚᱬᱮ ᱛᱩᱨᱩᱭ ᱜᱚᱴᱟᱝ ᱡᱮᱞᱟ ᱨᱮ ᱱᱚᱝᱠᱟᱱᱟᱜ ᱥᱠᱩᱞᱤᱧ ᱪᱟᱞᱟᱣ ᱜᱮᱭᱟ᱾ ᱟᱨ ᱡᱟᱦᱟᱸᱭ ᱯᱮ ᱪᱟᱞᱟᱣᱮᱫᱼᱟ, ᱡᱟᱦᱟᱸᱭ ᱵᱚᱱ ᱪᱟᱞᱟᱣᱮᱫᱼᱟ, ᱚᱸᱰᱮ ᱦᱚᱸ ᱠᱤᱪᱷᱩ ᱜᱚᱲᱚ ᱥᱚᱯᱚᱦᱚᱫ ᱮᱢ ᱨᱮᱱᱟᱜ ᱤᱧ ᱨᱤᱠᱟᱹᱭᱟ᱾ ᱛᱚ ᱱᱮᱛᱟᱨᱟᱜ ᱫᱤᱱ ᱨᱮ ᱟᱵᱚ ᱜᱟᱨᱡᱮᱱ ᱠᱚᱦᱚᱸᱧ ᱢᱮᱛᱟ ᱯᱮ ᱠᱟᱱᱟ ᱢᱟᱲᱟᱝ ᱛᱮ, ᱡᱮ ᱱᱮᱛᱟᱨᱟᱜ ᱫᱤᱱ ᱨᱮ ᱧᱮᱞᱚᱜ ᱠᱟᱱᱟ ᱡᱮ ᱟᱵᱚ ᱨᱮᱥᱚᱱ ᱠᱷᱚᱱᱟᱜ ᱟᱨᱟᱢᱵᱚ ᱠᱟᱛᱮ ᱡᱩᱛᱟᱹ, ᱯᱷᱤᱛᱟᱹ, ᱥᱟᱭᱠᱮᱞ ᱡᱚᱛᱚ ᱜᱮ ᱯᱷᱨᱤ ᱛᱮᱵᱚ ᱧᱟᱢ ᱮᱫᱟ᱾ ᱯᱷᱨᱤ᱾ ᱱᱚᱜᱼᱚᱭ ᱜᱤᱫᱽᱨᱟᱹ ᱠᱚ ᱡᱟᱦᱟᱸᱭ ᱠᱚ ᱯᱟᱲᱦᱟᱜ ᱠᱟᱱᱟ, ᱞᱮᱯᱴᱚᱯ ᱠᱚ, ᱯᱷᱳᱱ ᱠᱚ ᱡᱚᱛᱚ ᱠᱚ ᱧᱟᱢ ᱮᱫᱟ᱾ ᱢᱮᱱᱠᱷᱟᱱ ᱢᱤᱫᱴᱟᱝ ᱡᱤᱱᱤᱥ ᱫᱚ ᱚᱠᱚᱭ ᱥᱚᱨᱠᱟᱨ ᱦᱚᱸ ᱥᱮ ᱚᱠᱚᱭ ᱜᱟᱛᱟᱠ ᱦᱚᱸ, ᱚᱠᱚᱭ ᱜᱟᱶᱛᱟ ᱠᱚ ᱵᱟᱠᱚ ᱮᱢᱚᱜ ᱞᱟᱹᱜᱤᱫᱚᱜᱼᱟ, ᱡᱟᱦᱟᱸ ᱫᱚ ᱦᱩᱭᱩᱜ ᱠᱟᱱᱟ ᱥᱤᱠᱷᱱᱟᱹᱛ᱾ ᱥᱤᱠᱷᱱᱟᱹᱛ ᱪᱮᱫᱟᱜ ᱵᱟᱠᱚ ᱮᱢᱚᱜ ᱞᱟᱹᱜᱤᱫᱚᱜ ᱠᱟᱱᱟ? ᱪᱮᱫᱟᱜ ᱵᱟᱝᱢᱟ ᱱᱚᱜᱼᱚᱭ ᱡᱮ ᱥᱤᱠᱷᱱᱟᱹᱛ, ᱱᱚᱜᱼᱚᱭ ᱡᱮ ᱢᱤᱫᱴᱟᱝ ᱚᱱᱫᱷᱚ ᱡᱮ ᱵᱟᱵᱚ ᱧᱮᱧᱟᱢᱟ, ᱡᱟᱦᱟᱸᱭ ᱦᱚᱲ ᱚᱞᱚᱜ ᱯᱟᱲᱦᱟᱣ ᱵᱟᱭ ᱵᱟᱲᱟᱭᱟ, ᱩᱱᱤ ᱫᱚ ᱟᱵᱚᱨᱮᱱ ᱱᱩᱠᱩ ᱜᱚᱜᱚ ᱛᱟᱠᱚ ᱡᱟᱦᱟᱸᱭ ᱠᱚ ᱢᱟᱨᱮ ᱠᱚᱠᱚ ᱞᱟᱹᱭᱟ, "ᱵᱟᱹᱵᱩ, ᱟᱞᱮ ᱫᱚ ᱢᱮᱫ ᱛᱟᱦᱮᱱ ᱛᱮ ᱠᱟᱬᱟ᱾" ᱛᱟᱦᱞᱮ ᱢᱮᱫ ᱛᱟᱦᱮᱱ ᱛᱮ ᱠᱟᱬᱟ, ᱢᱟᱱᱮ ᱥᱟᱨᱟ ᱫᱤᱥᱚᱢ ᱨᱮᱱᱟᱜ, ᱥᱚᱢᱟᱡᱽ ᱥᱚᱝᱥᱟᱨ ᱨᱮᱱᱟᱜ, ᱫᱤᱥᱚᱢ ᱨᱮ ᱪᱮᱫ ᱪᱟᱞᱟᱜ ᱠᱟᱱᱟ ᱵᱟᱝ ᱪᱟᱞᱟᱜ ᱠᱟᱱᱟ, ᱪᱮᱫ ᱜᱮ ᱵᱟᱵᱚᱱ ᱵᱩᱡᱽ ᱫᱟᱲᱮᱭᱟᱜᱼᱟ ᱡᱩᱫᱤ ᱚᱱᱠᱟ ᱵᱚᱱ ᱛᱟᱦᱮᱱᱟ᱾ ᱟᱨ ᱯᱟᱲᱦᱟᱣ ᱪᱮᱫᱟᱜ ᱵᱟᱠᱚ ᱮᱢᱚᱜ ᱠᱟᱱᱟ? ᱡᱟᱦᱟᱸᱭ ᱠᱚ ᱢᱮᱱᱮᱜᱼᱟ ᱡᱮ ᱱᱩᱠᱩ ᱚᱱᱟ ᱫᱚᱯᱮ ᱵᱟᱲᱟᱭᱟ, ᱡᱟᱦᱟᱸᱭ ᱯᱮ ᱢᱟᱱᱮ ᱤᱥᱟᱨᱟ ᱛᱮ ᱞᱟᱹᱭ ᱛᱮᱜᱮ ᱯᱮ ᱵᱩᱡᱽ ᱫᱟᱲᱮᱭᱟᱜᱼᱟ ᱡᱮ ᱱᱚᱣᱟ ᱠᱟᱹᱴᱤᱡ ᱤᱧ ᱮᱢᱟᱢ ᱠᱟᱱᱟ, ᱢᱟᱱᱮ ᱤᱧ ᱨᱮᱱ ᱵᱷᱚᱠᱛᱚ ᱞᱮᱠᱟ ᱛᱟᱦᱮᱱ ᱢᱮ᱾ ᱟᱨ ᱟᱢ ᱱᱤᱡᱮᱛᱮ ᱟᱞᱚᱢ ᱛᱤᱸᱜᱩ ᱠᱮᱴᱮᱡ ᱫᱟᱲᱮᱭᱟᱜᱼᱟ᱾ ᱛᱚ ᱱᱚᱜᱼᱚᱭ ᱡᱮ ᱥᱠᱩᱞ ᱪᱟᱞᱟᱜ ᱠᱟᱱᱟ, ᱱᱚᱜᱼᱚᱭ ᱡᱮ ᱥᱤᱠᱠᱷᱟ ᱫᱤᱠᱠᱷᱟ ᱨᱮᱱᱟᱜ ᱵᱚᱱ ᱠᱩᱨᱩᱢᱩᱴᱩᱭᱮᱫᱟ, ᱱᱚᱣᱟ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱱᱚᱜᱼᱚᱭ ᱨᱮᱥᱚᱱ ᱦᱚᱸ ᱫᱚᱨᱠᱟᱨ ᱵᱟᱹᱱᱩᱜᱼᱟ, ᱥᱟᱭᱠᱮᱞ ᱦᱚᱸ ᱫᱚᱨᱠᱟᱨ ᱵᱟᱹᱱᱩᱜᱼᱟ, ᱞᱮᱯᱴᱚᱯ ᱦᱚᱸ, ᱢᱳᱵᱟᱭᱤᱞ ᱦᱚᱸ, ᱪᱮᱫ ᱦᱚᱸ ᱫᱚᱨᱠᱟᱨ ᱵᱟᱹᱱᱩᱜᱼᱟ, ᱡᱩᱫᱤ ᱢᱤᱫᱴᱟᱝ ᱜᱤᱫᱽᱨᱟᱹ ᱯᱨᱚᱯᱟᱨ ᱥᱮ ᱴᱷᱤᱠ ᱥᱟᱺᱦᱤᱡ ᱥᱤᱠᱷᱱᱟᱹᱛ ᱠᱟᱛᱮ ᱮ ᱢᱟᱨᱟᱝᱟ᱾ ᱛᱟᱦᱞᱮ ᱚᱱᱟᱛᱮ ᱤᱧᱟᱹᱜ ᱠᱩᱠᱢᱩ ᱫᱚ ᱡᱮ ᱟᱵᱚ ᱥᱚᱢᱟᱡᱽ ᱨᱮ ᱱᱚᱜᱼᱚᱭ ᱡᱮ ᱦᱟᱱᱟ ᱱᱚᱣᱟ ᱡᱤᱱᱤᱥ ᱵᱚᱱ ᱧᱟᱢ ᱮᱫᱟ, ᱥᱮ ᱥᱚᱨᱠᱟᱨ ᱠᱷᱚᱱ ᱦᱚᱸ ᱦᱟᱱᱟ ᱱᱚᱣᱟ ᱵᱚᱱ ᱧᱟᱢ ᱮᱫᱟ, ᱢᱮᱱᱠᱷᱟᱱ ᱡᱚᱛᱚ ᱠᱷᱚᱱᱟᱜ ᱢᱟᱨᱟᱝ ᱡᱤᱱᱤᱥ ᱡᱟᱦᱟᱸ ᱡᱤᱵᱚᱱ ᱨᱮ ᱞᱟᱹᱠᱛᱤ ᱛᱟᱵᱚᱱ, ᱚᱱᱟ ᱫᱚ ᱦᱩᱭᱩᱜ ᱠᱟᱱᱟ ᱥᱤᱠᱷᱱᱟᱹᱛ᱾ ᱥᱤᱠᱷᱱᱟᱹᱛ ᱵᱮᱜᱚᱨ ᱞᱟᱦᱟ ᱥᱮᱫ ᱪᱟᱞᱟᱜ ᱨᱮᱱᱟᱜ ᱠᱳᱱᱳ ᱩᱯᱟᱹᱭ ᱜᱮ ᱵᱟᱹᱱᱩᱜᱼᱟ᱾ ᱥᱤᱠᱷᱱᱟᱹᱛ ᱵᱚᱱ ᱧᱟᱢ ᱞᱮᱠᱷᱟᱱ ᱫᱤᱥᱚᱢ ᱨᱮᱱᱟᱜ ᱱᱚᱣᱟ ᱢᱮᱫ ᱢᱟᱨᱥᱟᱞ ᱛᱮ ᱥᱟᱨᱟ ᱫᱤᱥᱚᱢ ᱨᱮᱱᱟᱜ, ᱥᱚᱢᱟᱡᱽ ᱥᱚᱝᱥᱟᱨ ᱨᱮᱱᱟᱜ, ᱚᱲᱟᱜ ᱥᱚᱝᱥᱟᱨ ᱨᱮᱱᱟᱜ ᱡᱚᱛᱚ ᱠᱤᱪᱷᱩ ᱱᱚᱣᱟ ᱢᱟᱨᱥᱟᱞ ᱛᱮ ᱫᱤᱠ ᱫᱤᱠ ᱢᱟᱨᱥᱟᱞ᱾ ᱤᱧ ᱵᱮᱠᱛᱤᱜᱚᱛᱚ ᱵᱷᱟᱵᱽᱛᱮ ᱱᱚᱣᱟ ᱞᱟᱹᱜᱤᱫ ᱜᱮ ᱜᱟᱨᱡᱮᱱ ᱠᱚᱴᱷᱮᱱ ᱵᱤᱥᱮᱥ ᱠᱟᱛᱮ ᱞᱟᱹᱭ ᱫᱚ ᱡᱮ ᱤᱧ ᱡᱟᱦᱟᱸ ᱞᱮᱠᱟ ᱚᱲᱟᱜ ᱠᱷᱚᱱᱤᱧ ᱦᱮᱡ ᱟᱠᱟᱱᱟ ᱟᱨ ᱱᱤᱛᱚᱜ ᱡᱟᱦᱟᱸ ᱡᱟᱭᱜᱟᱧ ᱛᱤᱭᱳᱜ ᱟᱠᱟᱫᱟ, ᱛᱚ ᱚᱱᱟ ᱨᱮᱱᱟᱜ ᱜᱚᱞᱯᱚ ᱡᱩᱫᱤ ᱠᱟᱹᱴᱤᱡ ᱯᱮ ᱟᱸᱡᱚᱢᱟ, ᱛᱟᱦᱞᱮ ᱦᱚᱭᱛᱳ ᱡᱚᱛᱚ ᱦᱚᱲ ᱯᱮ ᱢᱮᱱᱟ ᱡᱮ ᱦᱮᱸ, ᱱᱚᱣᱟ ᱦᱚᱸ ᱥᱚᱢᱵᱷᱚᱵ ᱠᱟᱱᱟ, ᱱᱚᱝᱠᱟ ᱠᱟᱛᱮ ᱜᱤᱫᱽᱨᱟᱹ ᱵᱚᱱ ᱛᱮᱭᱟᱨ ᱫᱟᱲᱮᱭᱟᱠᱚᱣᱟ, ᱱᱚᱝᱠᱟ ᱠᱟᱛᱮ ᱵᱚᱱ ᱚᱞᱚᱜ ᱯᱟᱲᱦᱟᱣ ᱵᱚᱱ ᱥᱮᱬᱟ ᱫᱟᱲᱮᱭᱟᱠᱚᱣᱟ, ᱥᱮ ᱱᱚᱝᱠᱟ ᱠᱟᱛᱮ ᱵᱚᱱ ᱞᱟᱦᱟ ᱫᱟᱲᱮᱭᱟᱜᱼᱟ᱾ ᱤᱧ ᱡᱟᱦᱟᱸ ᱠᱷᱚᱱᱤᱧ ᱦᱮᱡ ᱟᱠᱟᱱᱟ, ᱡᱚᱠᱷᱚᱱ ᱠᱟᱹᱴᱤᱡ ᱱᱩᱠᱩ ᱵᱟᱹᱵᱩ ᱛᱟᱠᱚ ᱞᱮᱠᱟᱧ ᱛᱟᱦᱮᱸ ᱠᱟᱱᱟ, ᱛᱚ ᱩᱱ ᱫᱚ ᱚᱲᱟᱜ ᱨᱮ ᱵᱟᱨ ᱵᱮᱲᱟ ᱡᱚᱢ ᱵᱟᱹᱱᱩᱜᱼᱟ᱾ ᱟᱨ ᱱᱚᱝᱠᱟ ᱚᱲᱟᱜ, ᱡᱟᱦᱟᱸ ᱛᱟᱞᱮ ᱚᱲᱟᱜ, ᱚᱱᱟ ᱫᱚ ᱛᱟᱞᱮ ᱥᱟᱠᱟᱢ ᱛᱮ ᱫᱟᱵ ᱚᱲᱟᱜ᱾ ᱟᱨ ᱫᱟᱜ ᱫᱤᱱ ᱫᱚ ᱫᱟᱜ ᱡᱚᱨᱚᱜ ᱠᱟᱱᱟ, ᱭᱩᱭ ᱢᱮᱱᱟ, "ᱦᱟᱸᱰᱮ ᱟᱛᱟᱝ ᱢᱮ ᱪᱮᱞᱟᱝ, ᱱᱟᱸᱰᱮ ᱟᱛᱟᱝ ᱢᱮ ᱴᱩᱠᱩᱡ, ᱦᱟᱸᱰᱮ ᱟᱛᱟᱝ ᱢᱮ ᱛᱷᱟᱹᱨᱤ", ᱟᱨ ᱱᱚᱝᱠᱟ᱾ ᱟᱨ ᱢᱟᱨᱥᱟᱞ ᱫᱤᱱ ᱥᱮ ᱱᱚᱝᱠᱟᱱ ᱫᱤᱱ ᱫᱚ ᱚᱱᱟ ᱨᱮᱱᱟᱜ ᱵᱷᱩᱜᱟᱹᱜ ᱛᱮ ᱱᱚᱝᱠᱟ ᱪᱟᱸᱫᱚ ᱵᱚᱸᱜᱟᱭ ᱧᱮᱞ ᱧᱟᱢᱚᱜᱼᱟ᱾ ᱞᱟᱛᱟᱨ ᱨᱮᱢ ᱜᱤᱛᱤᱡ ᱠᱚᱜᱼᱟ, ᱚᱲᱟᱜ ᱪᱟᱞ, ᱢᱟᱱᱮ ᱳᱭ ᱯᱷᱩᱴᱳ ᱪᱟᱞ ᱡᱟᱦᱟᱸ ᱵᱚ ᱢᱮᱱᱫᱟ, ᱚᱱᱟᱛᱮ ᱱᱚᱝᱠᱟᱢ ᱧᱮᱧᱟᱢᱮᱭᱟ᱾ ᱛᱚ ᱚᱱᱠᱟ ᱚᱲᱟᱜ ᱠᱷᱚᱱᱟᱜ ᱦᱮᱡ ᱠᱟᱛᱮ ᱵᱟᱹᱭ ᱵᱟᱹᱭᱛᱮ ᱯᱟᱲᱦᱟᱣ ᱠᱟᱛᱮ ᱟᱹᱰᱤ ᱦᱟᱨᱠᱮᱛ ᱥᱟᱥᱮᱛ ᱥᱟᱦᱟᱣ ᱠᱟᱛᱮ, ᱟᱨ ᱱᱚᱝᱠᱟ ᱠᱤᱪᱷᱩ ᱫᱤᱱ ᱫᱚ ᱱᱚᱝᱠᱟ ᱦᱟᱹᱱᱤ ᱴᱷᱮᱱ ᱠᱤᱪᱷᱩ ᱜᱟᱹᱭ ᱜᱩᱯᱤ ᱪᱟᱞᱟᱣ ᱦᱩᱭᱱᱟ, ᱦᱟᱹᱱᱤ ᱴᱷᱮᱱ ᱠᱤᱪᱷᱩ ᱠᱟᱰᱟ ᱜᱩᱯᱤ, ᱟᱨ ᱱᱟᱢᱟᱞ ᱫᱤᱥᱚᱢ ᱦᱚᱸ ᱦᱮᱡ ᱵᱟᱲᱟ ᱦᱩᱭ ᱠᱟᱱᱟ᱾ ᱱᱚᱝᱠᱟ ᱱᱚᱝᱠᱟᱛᱮ ᱯᱟᱲᱦᱟᱣ ᱠᱟᱛᱮ ᱱᱚᱜᱼᱚᱭ ᱤᱧ ᱰᱟᱠᱛᱟᱨ ᱮᱱᱟ, ᱟᱨ ᱰᱟᱠᱛᱟᱨ ᱠᱟᱛᱮ ᱱᱤᱛᱚᱜ ᱤᱧ ᱯᱨᱚᱯᱷᱮᱥᱟᱨ ᱮᱱᱟ᱾ ᱟᱨ ᱡᱟᱦᱟᱸ ᱵᱚᱱ ᱞᱟᱹᱭᱫᱟ ᱡᱮ ᱱᱚᱜᱼᱚᱭ ᱡᱮ ᱨᱮᱥᱚᱱ ᱥᱮ 100 ᱫᱤᱱ ᱨᱮᱱᱟᱜ ᱠᱟᱹᱢᱤ ᱨᱮ 100 ᱴᱟᱠᱟ ᱵᱚᱱ ᱨᱳᱡᱽᱜᱟᱨ ᱮᱫᱟ, ᱛᱟᱦᱞᱮ ᱱᱤᱛᱚᱜ ᱢᱤᱫᱴᱟᱝ ᱦᱚᱲᱟᱜ ᱢᱤᱫᱴᱟᱝ ᱪᱟᱸᱫᱚ ᱨᱮ ᱡᱟᱦᱟᱸ ᱟᱭ ᱛᱟᱭ, ᱛᱤᱱᱟᱹᱜ ᱛᱟᱭ, ᱪᱟᱹᱠᱨᱤ ᱦᱚᱲ ᱠᱚᱣᱟᱜ ᱫᱚ 15,000, 20,000 ᱠᱷᱚᱱᱟᱜ ᱮᱦᱚᱵᱚᱜ ᱠᱟᱱᱟ, ᱚᱱᱟᱛᱮ 1 ᱞᱟᱠᱷ, 2 ᱞᱟᱠᱷ ᱦᱟᱹᱵᱤᱡ, ᱦᱮᱸ᱾ ᱟᱨ ᱡᱟᱦᱟᱸᱭ ᱠᱚ ᱢᱟᱴᱷ ᱠᱚᱨᱮ ᱵᱚᱱ ᱠᱟᱹᱢᱤᱭᱮᱫᱟ, ᱩᱱᱠᱩ ᱫᱚ ᱡᱚᱛᱚ ᱦᱚᱲ ᱜᱮᱵᱚᱱ ᱵᱩᱡᱽ ᱫᱟᱲᱮᱭᱟᱜ ᱠᱟᱱᱟ ᱡᱮ ᱟᱵᱚᱣᱟᱜ ᱦᱟᱞ ᱪᱮᱫ ᱠᱟᱱᱟ᱾ ᱱᱤᱛᱚᱜ ᱚᱱᱮ ᱚᱱᱟ ᱡᱟᱭᱜᱟ ᱠᱷᱚᱱᱟᱜ ᱦᱮᱡ ᱦᱮᱡ ᱛᱮ ᱱᱚᱝᱠᱟ ᱦᱚᱸ, ᱱᱚᱝᱠᱟ ᱡᱟᱭᱜᱟ ᱨᱮ ᱥᱮᱴᱮᱨ ᱦᱩᱭᱱᱟ ᱡᱮ ᱡᱚᱠᱷᱚᱱ ᱢᱟᱱᱮ ᱪᱟᱸᱫᱚ ᱨᱮ ᱨᱳᱡᱽᱜᱟᱨ ᱦᱩᱭᱩᱜ ᱠᱟᱱᱟ 2 ᱞᱟᱠᱷ, 3 ᱞᱟᱠᱷ, ᱥᱟᱶ ᱥᱟᱶᱛᱮ ᱡᱟᱦᱟᱸ ᱢᱟᱱ ᱥᱚᱱᱢᱟᱱ ᱤᱡᱽᱡᱚᱛ ᱫᱮᱥ ᱫᱩᱱᱤᱭᱟᱹ ᱨᱮ ᱧᱟᱢ ᱮᱱᱟ, ᱧᱟᱢᱚᱜ ᱠᱟᱱᱟ, ᱚᱱᱟ ᱫᱚ ᱞᱟᱹᱭᱛᱮ ᱵᱟᱝ ᱠᱩᱲᱟᱹᱜᱼᱟ᱾ ᱟᱯᱮ ᱯᱮ ᱵᱟᱲᱟᱭᱟ, ᱡᱟᱹᱱᱤᱡ ᱠᱤᱪᱷᱩ ᱫᱚᱯᱮ ᱵᱟᱲᱟᱭ ᱜᱮᱭᱟ ᱡᱮ ᱤᱧ ᱫᱚ ᱥᱚᱢᱟᱡᱽ ᱥᱮᱵᱟ ᱞᱟᱹᱜᱤᱫ ᱛᱮ ᱮᱢᱚᱱᱠᱤ ᱱᱚᱰᱮ ᱨᱮᱱ ᱢᱩᱠᱠᱷᱚᱢᱚᱱᱛᱨᱤ ᱴᱷᱮᱱ ᱠᱷᱚᱱ ᱩᱱᱤᱭᱟᱜ ᱛᱤ ᱛᱮᱦᱚᱸ ᱥᱤᱨᱯᱟᱹ ᱠᱚᱧ ᱧᱟᱢ ᱠᱟᱫᱟ᱾ ᱟᱨ ᱟᱹᱰᱤ ᱩᱛᱟᱹᱨ ᱜᱟᱶᱛᱟ ᱠᱷᱚᱱᱟᱜ, ᱵᱤᱵᱷᱤᱱᱱᱚ ᱡᱟᱭᱜᱟ ᱠᱷᱚᱱᱟᱜ ᱟᱹᱰᱤ ᱥᱤᱨᱯᱟᱹ ᱠᱚ, ᱢᱮᱰᱮᱞ ᱠᱚ, ᱟᱹᱰᱤ ᱠᱤᱪᱷᱩ ᱢᱮᱱᱟᱜᱼᱟ, ᱧᱟᱢ ᱠᱟᱹᱫᱟᱹᱧ ᱡᱮ ᱚᱲᱟᱜ ᱯᱮᱨᱮᱡ᱾ ᱟᱫᱚ ᱱᱚᱣᱟ ᱞᱟᱹᱭ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ ᱱᱚᱣᱟ ᱜᱮ, ᱡᱮ ᱱᱚᱝᱠᱟᱱᱟᱜ ᱡᱟᱭᱜᱟ ᱠᱷᱚᱱᱟᱜ ᱦᱮᱡ ᱠᱟᱛᱮ ᱡᱩᱫᱤ ᱱᱩᱱ ᱢᱟᱨᱟᱝ ᱤᱧ ᱦᱚᱲ ᱫᱟᱲᱮᱭᱟᱜᱼᱟ, ᱛᱟᱦᱞᱮ ᱟᱵᱚᱨᱮᱱ ᱜᱤᱫᱽᱨᱟᱹ, ᱱᱩᱠᱩ ᱜᱤᱫᱽᱨᱟᱹ ᱠᱚ ᱦᱟᱯᱮᱱ ᱫᱤᱱ ᱨᱮ ᱱᱚᱝᱠᱟ ᱠᱚ ᱦᱚᱲ ᱫᱟᱲᱮᱭᱟᱜᱼᱟ, ᱡᱩᱫᱤ ᱜᱟᱨᱡᱮᱱ ᱠᱚ ᱨᱤᱠᱟᱹᱭᱟ᱾ ᱢᱮᱱ ᱟᱠᱚ, ᱚᱞᱚᱜ ᱯᱟᱲᱦᱟᱣ ᱤᱫᱤ ᱠᱟᱛᱮ ᱫᱚᱠᱚ ᱢᱮᱱᱟ ᱡᱮ ᱢᱤᱫ ᱵᱮᱲᱟ ᱥᱮ ᱵᱟᱨᱭᱟ ᱥᱟᱹᱲᱤ ᱵᱚᱨᱚᱝ ᱟᱞᱚᱢ ᱦᱚᱨᱚᱜᱟ, ᱵᱟᱨᱭᱟ ᱫᱷᱩᱛᱤ ᱵᱚᱨᱚᱝ ᱟᱞᱚᱢ ᱦᱚᱨᱚᱜᱟ, ᱜᱤᱫᱽᱨᱟᱹ ᱥᱠᱩᱞ᱾ ᱵᱟᱨ ᱵᱮᱲᱟ ᱟᱞᱚᱢ ᱡᱚᱢᱟ ᱵᱟᱢ ᱧᱟᱢ ᱠᱷᱟᱱ, ᱢᱤᱫ ᱵᱮᱲᱟ ᱡᱚᱢ ᱠᱟᱛᱮ ᱛᱟᱦᱮᱱ ᱢᱮ, ᱜᱤᱫᱽᱨᱟᱹ ᱥᱠᱩᱞ ᱵᱷᱮᱡᱟ᱾ ᱱᱩᱠᱩ ᱜᱤᱫᱽᱨᱟᱹ ᱡᱩᱫᱤ, ᱱᱩᱠᱩ ᱜᱤᱫᱽᱨᱟᱹ ᱛᱟᱞᱟ ᱨᱮᱜᱮ ᱚᱠᱚᱭ ᱪᱚᱝ ᱤᱧᱡᱤᱱᱤᱭᱟᱨ, ᱚᱠᱚᱭ ᱪᱚᱝ ᱰᱟᱠᱛᱟᱨ, ᱚᱠᱚᱭ ᱪᱚᱝ ᱢᱟᱪᱮᱫ, ᱚᱠᱚᱭ ᱪᱚᱝ ᱩᱠᱤᱞ, ᱱᱩᱠᱩ ᱵᱷᱤᱛᱤᱨ ᱨᱮᱜᱮ ᱢᱮᱱᱟᱜ ᱠᱚᱣᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾